ᱥᱚᱢᱵᱷᱟ ᱢᱩᱨᱢᱩ᱾ ᱱᱤᱛ ᱚᱠᱛᱚ ᱥᱟᱱᱟᱢ ᱠᱚᱜᱮ ᱵᱮᱥ ᱵᱟᱲᱟ ᱜᱮ ᱢᱮᱱᱟᱜ ᱯᱮᱭᱟ ᱡᱟᱹᱱᱤᱡ ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱧᱮᱞ ᱛᱟᱵᱚᱱ ᱯᱮ ᱟᱨ ᱟᱸᱡᱚᱢ ᱛᱟᱵᱚᱱ ᱯᱮ ᱥᱟᱢᱟᱞᱚᱭ ᱥᱟᱸᱫᱮᱥ᱾ ᱡᱚᱦᱟᱨ ᱜᱮ ᱥᱟᱱᱟᱢ ᱦᱩᱫᱤᱥ ᱴᱤᱵᱷᱤ ᱨᱮᱱ ᱧᱮᱧᱮᱞᱤᱭᱟᱹ ᱠᱚ᱾ ᱤᱧ ᱜᱮ ᱞᱚᱵᱟᱱ ᱦᱟᱸᱥᱫᱟ᱾ ᱛᱮᱦᱮᱧ ᱡᱟᱦᱟᱸ ᱥᱟᱸᱫᱮᱥ ᱟᱹᱜᱩ ᱠᱟᱛᱮ ᱟᱯᱮ ᱥᱟᱢᱟᱝ ᱨᱮ ᱦᱮᱡ ᱥᱮᱴᱮᱨ ᱟᱠᱟᱱᱟ, ᱚᱱᱟ ᱠᱚᱫᱚ ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚ ᱠᱚᱢ ᱵᱮᱥᱤ ᱵᱚᱱ ᱵᱟᱲᱟᱭ ᱜᱮᱭᱟ᱾ ᱛᱮᱦᱮᱧ ᱢᱤᱫ ᱫᱚᱥᱚᱠ ᱵᱟᱨ ᱫᱚᱥᱚᱠ ᱫᱷᱟᱹᱵᱤᱡ ᱥᱮᱸᱜᱮᱞ ᱚᱵᱷᱤᱡᱟᱱ ᱨᱮᱱ ᱯᱨᱮᱥᱤᱰᱮᱱᱴ, ᱡᱮᱰᱤᱯᱤ ᱨᱮᱱ ᱯᱨᱚᱛᱤᱥᱴᱷᱟᱛᱟ, ᱵᱤᱡᱮᱯᱤ ᱨᱮᱱ ᱵᱟᱨ ᱫᱷᱟᱣ ᱨᱮᱱ ᱯᱨᱟᱠᱛᱚᱱ ᱮᱢᱯᱤ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚ ᱛᱟᱞᱟᱨᱮ ᱢᱤᱫ ᱱᱟᱣᱟ ᱛᱚᱛᱛᱷᱚ ᱦᱩᱭᱩᱜ ᱠᱟᱱᱟᱭ ᱥᱮᱴᱮᱨ ᱟᱠᱟᱫᱟ᱾ ᱱᱟᱣᱟ ᱩᱭᱦᱟᱹᱨ, ᱱᱟᱣᱟ ᱰᱟᱦᱟᱨ, ᱡᱟᱦᱟᱸ ᱠᱟᱛᱷᱟ ᱫᱚ ᱟᱸᱡᱚᱢ ᱠᱟᱛᱮ ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚ ᱛᱟᱞᱟᱨᱮ ᱯᱨᱟᱭ ᱵᱟᱨᱭᱟ ᱦᱟᱹᱴᱤᱧ ᱛᱮᱵᱚᱱ ᱦᱟᱹᱴᱤᱧ ᱟᱠᱟᱱᱟ᱾ ᱡᱟᱦᱟᱸᱭ ᱫᱚ ᱦᱩᱭᱩᱜ ᱠᱟᱱᱟ ᱥᱮᱸᱜᱮᱞ ᱚᱵᱷᱤᱡᱟᱱ ᱨᱮᱱ ᱥᱚᱢᱚᱨᱛᱷᱚᱠ ᱥᱮ ᱥᱩᱥᱟᱹᱨᱤᱭᱟᱹ, ᱩᱱᱠᱩ ᱫᱚ ᱱᱟᱣᱟ ᱩᱭᱦᱟᱹᱨ, ᱱᱟᱣᱟ ᱰᱟᱦᱟᱨ ᱦᱚᱲ ᱠᱟᱱᱟ ᱠᱚ᱾ ᱟᱨ ᱡᱟᱦᱟᱸᱭ ᱠᱚ ᱚᱱᱟ ᱵᱟᱨᱮ ᱨᱮ ᱦᱮᱱᱟᱜ ᱠᱚᱣᱟ, ᱱᱩᱠᱩ ᱠᱚᱫᱚ ᱢᱟᱨᱮ ᱩᱭᱦᱟᱹᱨ, ᱢᱟᱨᱮ ᱰᱟᱦᱟᱨ ᱨᱮᱱ ᱦᱚᱲ ᱠᱟᱱᱟ ᱠᱚ᱾ ᱱᱚᱜᱼᱚ ᱱᱚᱝᱠᱟ ᱵᱟᱨᱭᱟ ᱦᱟᱹᱴᱤᱧ ᱛᱮ ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱛᱟᱞᱟ ᱨᱮᱵᱚᱱ ᱦᱟᱹᱴᱤᱧ ᱟᱠᱟᱱᱟ᱾ ᱟᱫᱚ ᱚᱱᱟ ᱵᱟᱠᱷᱨᱟ ᱛᱮᱜᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱪᱮᱫ ᱠᱚᱭ ᱞᱟᱹᱭ ᱠᱮᱫ ᱛᱟᱵᱚᱱᱟ, ᱱᱚᱜᱼᱚ ᱱᱚᱣᱟ ᱵᱟᱠᱷᱨᱟ ᱛᱮᱜᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮᱭᱟᱜ ᱢᱚᱪᱟ ᱠᱷᱚᱡ ᱜᱮ ᱱᱤᱛᱚᱜ ᱫᱚᱵᱚᱱ ᱟᱸᱡᱚᱢ ᱞᱮᱜᱮ᱾ ᱟᱵᱚᱣᱟᱜ ᱮᱡᱮᱱᱰᱟ ᱨᱮ ᱢᱮᱱᱟᱜᱼᱟ ᱱᱟᱣᱟ ᱩᱭᱦᱟᱹᱨ, ᱱᱟᱣᱟ ᱰᱟᱦᱟᱨ ᱨᱮ, ᱪᱮ ᱦᱟᱺᱰᱤ ᱯᱟᱹᱨᱣᱟᱹ ᱪᱟᱠᱷᱱᱟ ᱛᱮ ᱵᱷᱳᱴ ᱠᱤᱨᱤᱧ ᱟᱹᱠᱷᱨᱤᱧ ᱵᱚ ᱵᱟᱹᱜᱤᱭᱟ᱾ ᱵᱷᱳᱴ ᱛᱮ ᱟᱵᱚ ᱦᱟᱥᱟ ᱵᱷᱟᱥᱟ ᱡᱟᱹᱛᱤ ᱫᱷᱚᱨᱚᱢ ᱵᱚ ᱠᱚᱭᱟ᱾ ᱟᱫᱚ ᱱᱤᱛ ᱱᱟᱦᱟᱜ ᱡᱚᱠᱷᱚᱱ ᱟᱹᱛᱩ ᱟᱹᱛᱩ ᱨᱮ ᱢᱟᱨᱮ ᱢᱟᱹᱡᱷᱤ ᱡᱟᱭᱜᱟ ᱨᱮ ᱥᱮᱸᱜᱮᱞ ᱢᱟᱹᱡᱷᱤ ᱠᱚ ᱵᱮᱱᱟᱣ ᱨᱟᱠᱟᱵᱼᱟ, ᱤᱱᱟᱹᱠᱷᱟᱱ ᱱᱚᱣᱟ ᱪᱟᱨᱪᱟ ᱟᱨᱦᱚᱸ ᱯᱨᱚᱵᱚᱞᱚᱜᱼᱟ ᱡᱮ ᱵᱷᱳᱴ ᱢᱟᱱᱮ ᱫᱚ ᱦᱟᱺᱰᱤ ᱫᱚ ᱵᱟᱝ ᱠᱟᱱᱟ, ᱵᱷᱳᱴ ᱢᱟᱱᱮ ᱫᱚ ᱦᱟᱥᱟ ᱵᱷᱟᱥᱟ ᱡᱟᱹᱛᱤ ᱫᱷᱚᱨᱚᱢ ᱠᱟᱱᱟ᱾ ᱛᱚ ᱱᱚᱣᱟ ᱢᱟᱢᱞᱟ ᱨᱮᱦᱚᱸ ᱱᱩᱠᱩ ᱜᱮ ᱯᱩᱨᱟᱹ ᱵᱷᱟᱨᱚᱛ ᱨᱮ ᱟᱵᱚ ᱟᱹᱫᱤᱵᱟᱹᱥᱤ ᱫᱚ ᱢᱟᱱᱮ ᱜᱩᱡᱩᱜ ᱦᱚᱨ ᱨᱮ, ᱚᱱᱟ ᱧᱩᱛ ᱰᱷᱚᱰᱷᱟᱜ ᱨᱮᱠᱚ ᱰᱷᱟᱠᱟ ᱠᱷᱟᱸᱡᱚ ᱟᱠᱟᱫ ᱠᱚ᱾ ᱟᱸᱡᱚᱢ ᱠᱮᱫ ᱛᱟᱵᱚᱱᱟᱯᱮ ᱥᱮᱸᱜᱮᱞ ᱚᱵᱷᱤᱡᱟᱱ ᱨᱮᱱ ᱯᱨᱮᱥᱤᱰᱮᱱᱴ, JDP ᱨᱮᱱ ᱯᱨᱚᱛᱤᱥᱴᱷᱟᱛᱟ ᱢᱟᱱᱚᱛᱟᱱ ᱥᱟᱞᱠᱷᱟᱱ ᱢᱩᱨᱢᱩ ᱜᱚᱢᱠᱮᱭᱟᱜ ᱢᱚᱪᱟ ᱠᱷᱚᱱ ᱟᱡᱟᱜ ᱩᱭᱦᱟᱹᱨ, ᱱᱟᱣᱟ ᱩᱭᱦᱟᱹᱨ ᱱᱟᱣᱟ ᱰᱟᱦᱟᱨ, ᱢᱟᱨᱮ ᱩᱭᱦᱟᱹᱨ ᱢᱟᱨᱮ ᱰᱟᱦᱟᱨ, ᱡᱟᱦᱟᱸ ᱠᱟᱛᱷᱟ ᱫᱚ ᱟᱸᱡᱚᱢ ᱠᱟᱛᱮ ᱜᱚᱴᱟ ᱵᱷᱟᱨᱚᱛᱵᱚᱨᱥᱚ ᱨᱮᱱ ᱥᱟᱱᱛᱟᱲ ᱟᱹᱫᱤᱵᱟᱹᱥᱤ ᱠᱚ ᱛᱟᱞᱟᱨᱮ ᱯᱨᱟᱭ ᱵᱟᱨᱭᱟ ᱦᱟᱹᱴᱤᱧ ᱛᱮᱵᱚᱱ ᱦᱟᱹᱴᱤᱧ ᱟᱠᱟᱱᱟ᱾ ᱚᱱᱟ ᱱᱟᱣᱟ ᱩᱭᱦᱟᱹᱨ ᱱᱟᱣᱟ ᱰᱟᱦᱟᱨ ᱟᱨ ᱢᱟᱨᱮ ᱩᱭᱦᱟᱹᱨ ᱢᱟᱨᱮ ᱰᱟᱦᱟᱨ, ᱱᱚᱜᱼᱚ ᱱᱚᱣᱟ ᱵᱷᱟᱠᱨᱟ ᱛᱮ ᱟᱡᱟᱜ ᱢᱚᱪᱟ ᱠᱷᱚᱱ ᱜᱮ ᱥᱟᱱᱟᱢ ᱠᱟᱛᱷᱟ ᱠᱚᱵᱚᱱ ᱟᱸᱡᱚᱢ ᱠᱮᱫᱟ᱾ ᱤᱧ ᱞᱚᱵᱟᱱ ᱦᱟᱸᱥᱫᱟ, ᱤᱧ ᱦᱚᱸ ᱥᱚᱵ ᱥᱚᱢᱚᱭ ᱱᱟᱣᱟ ᱨᱮᱱᱟᱜ ᱯᱚᱠᱠᱷᱮ ᱨᱮᱜᱮᱧ ᱛᱟᱦᱮᱱ ᱠᱟᱱᱟ᱾ ᱱᱟᱣᱟ ᱨᱮᱱᱟᱜ ᱯᱚᱠᱠᱷᱮ ᱨᱤᱧ ᱛᱟᱦᱮᱱ ᱠᱟᱱᱟ ᱱᱤᱭᱟᱹ ᱠᱷᱟᱹᱛᱤᱨ, ᱟᱵᱚ ᱦᱩᱭᱩᱜ ᱠᱟᱱᱟ ᱜᱚᱴᱟ ᱵᱷᱟᱨᱚᱛᱵᱚᱨᱥᱚ ᱨᱮᱜᱮ ᱵᱟᱝ, ᱜᱚᱴᱟ ᱫᱷᱟᱹᱨᱛᱤ ᱯᱩᱨᱤ ᱨᱮ᱾ ᱛᱮᱦᱮᱧ ᱦᱩᱭᱩᱜ ᱠᱟᱱᱟ ᱜᱚᱴᱟ ᱫᱷᱟᱹᱨᱛᱤ ᱯᱩᱨᱤ ᱟᱹᱰᱤ ᱜᱚᱴᱟᱝ ᱨᱟᱥᱴᱨᱚ ᱛᱮ ᱦᱟᱹᱴᱤᱧ ᱟᱠᱟᱱᱟ᱾ ᱱᱚᱜᱼᱚ ᱱᱚᱣᱟ ᱨᱟᱥᱴᱨᱚ ᱨᱮ ᱦᱟᱡᱟᱨ ᱦᱟᱡᱟᱨ ᱡᱟᱹᱛᱤ ᱥᱚᱢᱯᱨᱚᱫᱟᱭ ᱨᱮᱱ ᱢᱟᱹᱱᱢᱤ ᱵᱚᱱ ᱵᱟᱥ ᱮᱫᱟ᱾ ᱢᱤᱢᱤᱫᱴᱟᱝ ᱨᱟᱥᱴᱨᱚ ᱨᱮ ᱚᱱᱟ ᱫᱤᱥᱚᱢ ᱨᱮᱱ ᱡᱟᱦᱟᱸᱭ ᱢᱟᱹᱱᱢᱤ ᱠᱚ ᱦᱮᱱᱟᱜ ᱠᱚᱣᱟ, ᱡᱟᱦᱟᱸ ᱡᱟᱹᱛᱤ ᱨᱮᱱ ᱢᱟᱹᱱᱢᱤ ᱠᱚ ᱦᱮᱱᱟᱜ ᱠᱚᱣᱟ, ᱡᱟᱦᱟᱸ ᱥᱚᱢᱯᱨᱚᱫᱟᱭ ᱨᱮᱱ ᱢᱟᱹᱱᱢᱤ ᱠᱚ ᱦᱮᱱᱟᱜ ᱠᱚᱣᱟ, ᱟᱠᱚᱣᱟᱜ ᱵᱚᱦᱚᱜ ᱠᱟᱹᱢᱤ ᱨᱮ ᱞᱟᱜᱟᱣ ᱠᱟᱛᱮ, ᱵᱤᱜᱽᱜᱟᱱ ᱠᱟᱹᱢᱤ ᱨᱮ ᱞᱟᱜᱟᱣ ᱠᱟᱛᱮ, ᱩᱱᱱᱚᱛᱚ ᱯᱨᱚᱡᱩᱠᱛᱤ ᱵᱮᱵᱚᱦᱟᱨ ᱠᱟᱛᱮ, ᱟᱠᱚ ᱡᱟᱦᱟᱸ ᱱᱤᱫᱷᱟᱹᱱ ᱡᱟᱭᱜᱟ ᱨᱮᱠᱚ ᱛᱟᱦᱮᱸ ᱠᱟᱱᱟ, ᱚᱱᱟ ᱠᱷᱚᱱ ᱪᱤᱠᱟᱹᱛᱮ ᱪᱮᱛᱟᱱ ᱥᱮᱫ ᱠᱚ ᱨᱟᱠᱟᱵᱼᱟ, ᱪᱤᱠᱟᱹᱛᱮ ᱩᱱᱱᱚᱛᱚ ᱡᱟᱹᱛᱤ ᱦᱤᱥᱟᱹᱵ ᱛᱮ ᱜᱚᱴᱟ ᱫᱷᱟᱹᱨᱛᱤ ᱯᱩᱨᱤ ᱨᱮ ᱧᱩᱛᱩᱢ ᱠᱚ ᱦᱟᱢᱮᱴᱟ, ᱱᱚᱜᱼᱚ ᱱᱚᱣᱟ ᱡᱟᱭᱜᱟ ᱨᱮᱠᱚ ᱢᱟᱲᱟᱝ ᱠᱟᱱᱟ᱾ ᱟᱨ ᱟᱵᱚ ᱥᱟᱱᱛᱟᱲ ᱟᱹᱫᱤᱵᱟᱹᱥᱤ ᱠᱚ ᱦᱟᱱᱮ ᱢᱟᱨᱮ ᱩᱭᱦᱟᱹᱨ, ᱢᱟᱨᱮ ᱡᱟᱭᱜᱟ ᱨᱮᱜᱮ ᱵᱚᱱ ᱛᱟᱦᱮᱱᱟ᱾ ᱱᱚᱜᱼᱚ ᱱᱚᱣᱟ ᱡᱟᱦᱟᱸ ᱟᱵᱚᱣᱟᱜ ᱠᱟᱞᱪᱟᱨ ᱥᱮ ᱨᱤᱛᱤ ᱨᱮᱣᱟᱡᱽ, ᱱᱚᱜᱼᱚ ᱱᱚᱣᱟ ᱛᱮᱫᱚ ᱦᱩᱭᱩᱜ ᱠᱟᱱᱟ ᱤᱧ ᱦᱚᱸ ᱯᱟᱹᱛᱭᱟᱹᱣ ᱵᱟᱹᱱᱩᱜ ᱤᱧᱟ᱾ ᱛᱚᱵᱮ ᱡᱟᱦᱟᱸ ᱱᱟᱣᱟ ᱰᱟᱦᱟᱨ, ᱱᱟᱣᱟ ᱩᱭᱦᱟᱹᱨ, ᱱᱟᱣᱟ ᱰᱟᱦᱟᱨ, ᱱᱚᱜᱼᱚ ᱱᱚᱣᱟ ᱠᱟᱛᱷᱟ ᱢᱟᱹᱱᱢᱤᱭᱟᱜ ᱥᱟᱢᱟᱝ ᱨᱮᱵᱚᱱ ᱟᱹᱜᱩᱭᱟ, ᱱᱚᱜᱼᱚ ᱱᱚᱣᱟ ᱠᱟᱛᱷᱟ ᱛᱟᱞᱟᱨᱮ ᱡᱩᱫᱤ ᱦᱩᱭᱩᱜ ᱠᱟᱱᱟ ᱵᱤᱜᱽᱜᱟᱱ ᱥᱚᱢᱢᱚᱛᱚ ᱡᱟᱦᱟᱱᱟᱜ ᱡᱩᱠᱛᱤ ᱛᱟᱦᱮᱱᱟ, ᱥᱩᱫᱷᱩ ᱱᱟᱣᱟ ᱩᱭᱦᱟᱹᱨ ᱟᱨ ᱱᱟᱣᱟ ᱰᱟᱦᱟᱨ ᱞᱟᱹᱭ ᱠᱟᱛᱮᱫ ᱜᱮ ᱡᱩᱫᱤ ᱟᱵᱚ ᱵᱟᱵᱚᱱ ᱠᱷᱮᱱᱛᱚᱜᱼᱟ, ᱱᱚᱜᱼᱚ ᱱᱚᱣᱟ ᱤᱫᱤ ᱠᱟᱛᱮ ᱦᱩᱭᱩᱜ ᱠᱟᱱᱟ, ᱡᱩᱫᱤ ᱩᱱᱱᱚᱛᱚ ᱪᱮᱛᱚᱱᱟ, ᱩᱱᱱᱚᱛᱚ ᱫᱨᱤᱥᱴᱤᱵᱷᱚᱝᱜᱤ ᱡᱩᱫᱤ ᱟᱵᱚᱣᱟᱜ ᱛᱟᱦᱮᱱᱟ, ᱱᱟᱣᱟ ᱩᱭᱦᱟᱹᱨ, ᱱᱟᱣᱟ ᱰᱟᱦᱟᱨ ᱦᱟᱢᱮᱴ ᱠᱟᱛᱮᱫ ᱡᱩᱫᱤ ᱦᱩᱭᱩᱜ ᱠᱟᱱᱟ ᱟᱵᱚ ᱥᱟᱱᱛᱟᱲ ᱟᱹᱫᱤᱵᱟᱹᱥᱤ ᱠᱚ ᱟᱨᱚ ᱪᱮᱛᱟᱱ ᱥᱮᱫ ᱵᱚᱱ ᱨᱟᱠᱟᱵᱼᱟ, ᱩᱱᱱᱚᱛᱚᱜ ᱟᱵᱚᱱ, ᱱᱚᱣᱟ ᱫᱚ ᱦᱩᱭᱩᱜ ᱠᱟᱱᱟ ᱤᱧ ᱦᱚᱧ ᱠᱚᱭ ᱠᱟᱱᱟ᱾ ᱢᱮᱱᱠᱷᱟᱱ ᱡᱟᱦᱟᱸ ᱵᱤᱥᱚᱭ ᱪᱮᱛᱟᱱ ᱨᱮ ᱵᱤᱜᱽᱜᱟᱱ ᱥᱚᱢᱢᱚᱛᱚ ᱡᱟᱦᱟᱱᱟᱜ ᱡᱩᱠᱛᱤ ᱵᱟᱝ ᱛᱟᱦᱮᱱᱟ, ᱥᱩᱫᱷᱩ ᱢᱟᱛᱨᱚ ᱜᱚᱴᱟ ᱵᱷᱟᱨᱚᱛᱵᱚᱨᱥᱚ ᱨᱮᱱ ᱡᱟᱦᱟᱸᱭ ᱥᱟᱱᱛᱟᱲ ᱟᱹᱫᱤᱵᱟᱹᱥᱤ ᱠᱚ ᱦᱮᱱᱟᱜ ᱠᱚᱣᱟ, ᱩᱱᱠᱩ ᱠᱚ ᱛᱟᱞᱟᱨᱮ ᱦᱩᱭᱩᱜ ᱠᱟᱱᱟ ᱢᱤᱫᱴᱟᱝ ᱵᱤᱵᱷᱨᱟᱱᱛᱚ ᱛᱮᱭᱟᱨ, ᱢᱤᱫᱴᱟᱝ ᱵᱤᱵᱷᱮᱫ ᱛᱮᱭᱟᱨ᱾ ᱜᱚᱴᱟ ᱵᱷᱟᱨᱚᱛᱵᱚᱨᱥᱚ ᱨᱮᱱ ᱥᱟᱱᱛᱟᱲ ᱟᱹᱫᱤᱵᱟᱹᱥᱤ ᱠᱚ ᱵᱟᱨ ᱦᱟᱹᱴᱤᱧ ᱛᱮᱵᱚᱱ ᱦᱟᱹᱴᱤᱧᱚᱜ ᱢᱟ᱾ ᱥᱩᱫᱷᱩ ᱢᱟᱛᱨᱚ ᱡᱩᱫᱤ ᱱᱚᱜᱼᱚ ᱱᱚᱣᱟ ᱜᱮ ᱱᱟᱣᱟ ᱩᱭᱦᱟᱹᱨ, ᱱᱟᱣᱟ ᱰᱟᱦᱟᱨ ᱨᱮᱱᱟᱜ ᱩᱫᱽᱫᱮᱥᱥᱚ ᱦᱩᱭᱩᱜᱼᱟ, ᱛᱟᱦᱚᱞᱮ ᱚᱱᱟ ᱱᱟᱣᱟ ᱩᱭᱦᱟᱹᱨ ᱟᱨ ᱱᱟᱣᱟ ᱰᱟᱦᱟᱨ ᱫᱚ ᱦᱩᱭᱩᱜ ᱠᱟᱱᱟ ᱵᱟᱝ ᱤᱧ ᱥᱚᱢᱚᱨᱛᱷᱚᱱ ᱮᱫᱟ᱾ ᱱᱤᱭᱟᱹ ᱠᱟᱛᱷᱟᱧ ᱞᱟᱹᱭ ᱠᱮᱫᱟ ᱱᱤᱭᱟᱹ ᱠᱷᱟᱹᱛᱤᱨ ᱛᱮ, ᱱᱤᱛ ᱦᱚᱸ ᱫᱷᱟᱹᱵᱤᱡ ᱟᱵᱚ ᱥᱟᱱᱛᱟᱲ ᱟᱹᱫᱤᱵᱟᱹᱥᱤ ᱛᱟᱞᱟᱨᱮ ᱡᱟᱦᱟᱸ ᱟᱹᱨᱤᱪᱟᱹᱞᱤ ᱠᱚ ᱦᱮᱱᱟᱜᱼᱟ, ᱡᱟᱦᱟᱸ ᱞᱟᱭᱼᱞᱟᱠᱪᱟᱨ ᱠᱚ ᱦᱮᱱᱟᱜᱼᱟ, ᱡᱟᱦᱟᱸ ᱱᱤᱭᱚᱢ ᱱᱮᱢᱟᱪᱟᱨ ᱠᱚ ᱦᱮᱱᱟᱜᱼᱟ, ᱨᱤᱛᱤ ᱨᱮᱣᱟᱡᱽ ᱠᱚ ᱦᱮᱱᱟᱜᱼᱟ, ᱯᱩᱥᱴᱟᱹᱣ ᱠᱟᱛᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱮᱠᱷᱚᱱᱳ ᱯᱚᱨᱡᱚᱱᱛᱚ ᱟᱹᱣᱨᱤ ᱞᱟᱹᱭ ᱥᱚᱫᱚᱨᱟᱭ᱾ ᱡᱟᱦᱟᱸ ᱞᱮᱠᱟᱛᱮ ᱟᱡ ᱮ ᱞᱟᱹᱭ ᱥᱚᱫᱚᱨ ᱮᱫᱟ, ᱚᱱᱟ ᱫᱚ ᱦᱩᱭᱩᱜ ᱠᱟᱱᱟ ᱮᱠᱮᱵᱟᱨᱮ ᱠᱷᱳᱞ ᱱᱚᱞᱪᱮ ᱯᱟᱞᱴᱟᱣ ᱨᱮᱱᱟᱜ ᱠᱟᱛᱷᱟᱭ ᱞᱟᱹᱭ ᱮᱫᱟ᱾ ᱢᱟᱱᱮ ᱢᱟᱨᱮ ᱢᱟᱹᱡᱷᱤ ᱡᱟᱦᱟᱸᱭ ᱦᱮᱱᱟᱜ ᱠᱚᱣᱟ, ᱩᱱᱠᱩ ᱢᱟᱹᱡᱷᱤ ᱦᱚᱸ ᱵᱚᱫᱚᱞ ᱫᱚᱨᱠᱟᱨ᱾ ᱚᱱᱟ ᱡᱟᱭᱜᱟ ᱨᱮ ᱦᱩᱭᱩᱜ ᱠᱟᱱᱟ ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ ᱵᱮᱱᱟᱣ ᱫᱚᱨᱠᱟᱨ᱾ ᱡᱟᱦᱟᱸ ᱦᱩᱭᱩᱜ ᱠᱟᱱᱟ ᱥᱟᱱᱛᱟᱲ ᱟᱹᱫᱤᱵᱟᱹᱥᱤ ᱠᱚ ᱛᱟᱞᱟᱨᱮ ᱨᱤᱛᱤ ᱨᱮᱣᱟᱡᱽ ᱦᱮᱱᱟᱜᱼᱟ, ᱟᱹᱨᱤᱪᱟᱹᱞᱤ ᱦᱮᱱᱟᱜᱼᱟ, ᱞᱟᱭᱼᱞᱟᱠᱪᱟᱨ ᱦᱮᱱᱟᱜᱼᱟ, ᱱᱚᱣᱟ ᱠᱚᱨᱮᱱᱟᱜ ᱦᱚᱸ ᱢᱤᱫᱴᱟᱝ ᱵᱚᱫᱚᱞ ᱟᱹᱜᱩ᱾ ᱚᱨᱛᱷᱟᱛ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱡᱟᱦᱟᱸᱭ ᱞᱟᱹᱭᱫᱟ, ᱱᱚᱣᱟ ᱠᱚᱫᱚ ᱦᱩᱭᱩᱜ ᱠᱟᱱᱟ ᱥᱟᱱᱛᱟᱲ ᱟᱹᱫᱤᱵᱟᱹᱥᱤ ᱠᱚ ᱛᱟᱞᱟᱨᱮ ᱱᱤᱛ ᱫᱷᱟᱹᱵᱤᱡ ᱡᱟᱦᱟᱸ ᱠᱟᱞᱪᱟᱨ ᱵᱚᱱ ᱪᱟᱞᱟᱣ ᱟᱹᱜᱩ ᱟᱠᱟᱫᱟ, ᱥᱟᱱᱟᱢ ᱠᱚᱜᱮ ᱵᱟᱹᱛᱤᱞ ᱠᱟᱛᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱡᱟᱦᱟᱸ ᱠᱟᱛᱷᱟᱭ ᱞᱟᱹᱭᱮᱫ ᱛᱟᱵᱚᱱᱟ, ᱡᱟᱦᱟᱸ ᱰᱟᱦᱟᱨᱮ ᱩᱫᱩᱜ ᱮᱫᱟ, ᱚᱱᱟ ᱰᱟᱦᱟᱨ ᱛᱮᱜᱮ ᱡᱩᱫᱤ ᱵᱚᱱ ᱛᱟᱲᱟᱢ ᱞᱮᱠᱷᱟᱱ, ᱛᱟᱦᱚᱞᱮ ᱟᱵᱚ ᱥᱟᱱᱛᱟᱲ ᱟᱹᱫᱤᱵᱟᱹᱥᱤ ᱥᱚᱢᱟᱡᱽ ᱨᱮ ᱩᱱᱱᱚᱛᱚ ᱦᱩᱭᱩᱜᱼᱟ᱾ ᱱᱚᱜᱼᱚ ᱱᱚᱣᱟ ᱠᱟᱛᱷᱟᱭ ᱞᱟᱹᱭᱮᱫ ᱛᱮᱜᱮ ᱤᱧᱟᱹᱜ ᱠᱚᱭᱮᱠᱴᱤ ᱠᱩᱠᱞᱤ ᱥᱮ ᱫᱤᱥᱚᱢ ᱦᱚᱲ ᱠᱚ ᱛᱟᱞᱟᱨᱮ ᱢᱤᱫᱴᱮᱱ ᱞᱟᱹᱭ ᱯᱟᱥᱱᱟᱣ ᱮᱫᱟ᱾ ᱥᱟᱹᱨᱤᱜᱮ ᱢᱟᱨᱮ ᱢᱟᱹᱡᱷᱤ, ᱢᱟᱨᱮ ᱩᱭᱦᱟᱹᱨ, ᱢᱟᱨᱮ ᱰᱟᱦᱟᱨ, ᱱᱩᱠᱩ ᱡᱟᱦᱟᱸᱭ ᱦᱚᱲ ᱠᱚᱵᱚᱱ ᱞᱟᱹᱭᱫᱟ, ᱱᱩᱠᱩ ᱦᱚᱲ ᱠᱚ ᱛᱟᱞᱟᱨᱮ ᱡᱟᱦᱟᱱᱟᱜ ᱮᱱᱮᱢ ᱵᱟᱹᱱᱩᱜᱼᱟ? ᱱᱩᱠᱩ ᱟᱵᱚ ᱠᱚ ᱛᱟᱞᱟᱨᱮ ᱪᱮᱫ ᱦᱚᱸ ᱵᱟᱠᱚ ᱮᱢ ᱦᱚᱴᱚ ᱟᱠᱟᱫᱟ? ᱱᱩᱠᱩ ᱫᱚ ᱮᱢᱚᱱ ᱢᱟᱹᱱᱢᱤ ᱠᱚ ᱛᱮᱭᱟᱨ ᱟᱠᱟᱱᱟ, ᱡᱟᱦᱟᱸᱭᱟᱜ ᱠᱟᱹᱢᱤ ᱫᱚ ᱨᱩᱢᱩᱜ ᱵᱩᱞᱩᱜ, ᱰᱟᱸᱰᱚᱢ, ᱡᱚᱢ ᱧᱩ ᱟᱨ ᱨᱟᱹᱥᱠᱟᱹ ᱨᱚᱢᱚᱡᱽ, ᱱᱤᱭᱟᱹ ᱪᱷᱟᱲᱟ ᱪᱮᱫ ᱦᱚᱸ ᱵᱟᱠᱚ ᱠᱟᱹᱢᱤ ᱟᱠᱟᱫᱟ᱾ ᱤᱧᱟᱹᱜ ᱠᱩᱠᱞᱤ, ᱡᱩᱫᱤ ᱦᱩᱭᱩᱜ ᱠᱟᱱᱟ ᱟᱵᱚ ᱱᱟᱣᱟ ᱩᱭᱦᱟᱹᱨ, ᱱᱟᱣᱟ ᱰᱟᱦᱟᱨ ᱨᱮᱱᱟᱜ ᱠᱟᱛᱷᱟ ᱜᱮᱵᱚᱱ ᱞᱟᱹᱭᱮᱫ ᱠᱷᱟᱱ, ᱛᱟᱦᱚᱞᱮ ᱟᱵᱚ ᱡᱟᱦᱟᱸ ᱦᱩᱭᱩᱜ ᱠᱟᱱᱟ ᱯᱟᱹᱨᱥᱤ ᱛᱮᱵᱚᱱ ᱨᱚᱲ ᱠᱟᱱᱟ, ᱡᱟᱦᱟᱸ ᱵᱷᱟᱥᱟ ᱛᱮᱵᱚᱱ ᱨᱚᱲ ᱠᱟᱱᱟ, ᱱᱚᱜᱼᱚ ᱱᱚᱣᱟ ᱯᱟᱹᱨᱥᱤ ᱫᱚᱵᱚᱱ ᱵᱟᱹᱛᱤᱞ ᱫᱟᱲᱮᱭᱟᱜᱼᱟ ᱥᱮ ᱵᱟᱝ? ᱡᱩᱫᱤ ᱱᱚᱜᱼᱚ ᱱᱚᱣᱟ ᱯᱟᱹᱨᱥᱤ ᱵᱚᱱ ᱵᱟᱹᱛᱤᱞ ᱠᱷᱟᱱ, ᱛᱟᱦᱚᱞᱮᱧ ᱞᱟᱹᱭᱟ ᱡᱮ ᱦᱮᱸ, ᱱᱟᱣᱟᱛᱮ ᱢᱤᱫ ᱡᱚᱱ ᱟᱵᱚ ᱛᱟᱞᱟᱨᱮ ᱩᱯᱮᱞ ᱟᱠᱟᱱᱟᱭ, ᱢᱟᱱᱚᱛᱟᱱ ᱥᱟᱞᱠᱷᱟᱱ ᱢᱩᱨᱢᱩ ᱜᱚᱢᱠᱮ᱾ ᱥᱟᱱᱛᱟᱲ ᱟᱹᱫᱤᱵᱟᱹᱥᱤ ᱥᱚᱢᱟᱡᱽ ᱨᱮ ᱡᱟᱦᱟᱸ ᱠᱚ ᱢᱟᱨᱮᱱᱟᱜ ᱦᱮᱱᱟᱜᱼᱟ, ᱥᱟᱱᱟᱢ ᱠᱚᱣᱟᱜ ᱦᱩᱭᱩᱜ ᱠᱟᱱᱟ ᱵᱚᱫᱚᱞ ᱫᱟᱲᱮᱭᱟᱜᱼᱟᱭ, ᱱᱚᱜᱼᱚ ᱱᱚᱝᱠᱟᱱ ᱱᱟᱣᱟ ᱩᱭᱦᱟᱹᱨ ᱟᱨ ᱱᱟᱣᱟ ᱰᱟᱦᱟᱨᱮ ᱟᱹᱜᱩ ᱟᱠᱟᱫᱟ᱾ ᱟᱵᱚ ᱛᱟᱞᱟᱨᱮ ᱱᱟᱱᱟ ᱦᱩᱱᱟᱹᱨ ᱥᱟᱹᱜᱟᱹᱭ ᱛᱮ ᱟᱵᱚ ᱵᱚᱱ ᱦᱚᱯᱚᱦᱚ ᱡᱚᱝᱟ᱾ ᱚᱱᱟ ᱫᱚ ᱜᱚᱜᱚ ᱵᱚᱱ ᱞᱟᱹᱭ, ᱵᱟᱵᱟ ᱵᱚᱱ ᱞᱟᱹᱭ, ᱦᱚᱯᱚᱱ ᱟᱭᱳ ᱵᱚᱱ ᱞᱟᱹᱭ, ᱦᱚᱯᱚᱱ ᱵᱟ ᱵᱚᱱ ᱞᱟᱹᱭ, ᱢᱟᱨᱟᱝ ᱵᱟ ᱵᱚᱱ ᱞᱟᱹᱭ, ᱢᱟᱨᱟᱝ ᱟᱭᱳ ᱵᱚᱱ ᱞᱟᱹᱭ, ᱫᱟᱹᱭ ᱵᱚᱱ ᱞᱟᱹᱭ, ᱛᱮᱧᱟᱝ ᱵᱚᱱ ᱞᱟᱹᱭ, ᱠᱚᱠᱚᱭᱚ ᱵᱚᱱ ᱞᱟᱹᱭ, ᱠᱚᱠᱚ ᱵᱟ ᱵᱚᱱ ᱞᱟᱹᱭ, ᱱᱚᱜᱼᱚ ᱱᱚᱣᱟ ᱥᱟᱹᱜᱟᱹᱭ ᱠᱚ ᱯᱟᱞᱴᱟᱣ ᱫᱟᱲᱮᱭᱟᱜᱼᱟ ᱵᱚᱱ ᱛᱚ? ᱡᱩᱫᱤ ᱱᱚᱜᱼᱚ ᱱᱚᱣᱟ ᱥᱟᱹᱜᱟᱹᱭ ᱠᱚᱵᱚᱱ ᱯᱟᱞᱴᱟᱣ ᱠᱷᱟᱱ, ᱛᱟᱦᱚᱞᱮᱧ ᱞᱟᱹᱭᱟ ᱱᱟᱣᱟ ᱩᱭᱦᱟᱹᱨ, ᱱᱟᱣᱟ ᱰᱟᱦᱟᱨ᱾ ᱟᱵᱚ ᱠᱚ ᱛᱟᱞᱟᱨᱮ ᱡᱟᱦᱟᱸ ᱦᱩᱭᱩᱜ ᱠᱟᱱᱟ ᱥᱤᱨᱡᱚᱱ ᱟᱠᱟᱫᱟ ᱠᱚ, ᱡᱮᱢᱚᱱ ᱵᱤᱦᱟᱹ, ᱵᱟᱯᱞᱟ, ᱞᱩᱠᱛᱟ, ᱪᱷᱟᱹᱴᱭᱟᱹᱨ, ᱵᱷᱟᱸᱰᱟᱱ, ᱡᱚᱱᱚᱢ ᱠᱷᱚᱱ ᱜᱩᱡᱩᱜ ᱫᱷᱟᱹᱵᱤᱡ ᱡᱟᱦᱟᱸ ᱠᱚ ᱠᱟᱞᱪᱟᱨ, ᱡᱟᱦᱟᱸ ᱠᱚ ᱟᱹᱨᱤᱪᱟᱹᱞᱤ ᱟᱵᱚ ᱛᱟᱞᱟ ᱨᱮᱠᱚ ᱟᱹᱜᱩ ᱟᱠᱟᱫᱟ, ᱟᱵᱚ ᱵᱚᱱ ᱵᱚᱫᱚᱞ ᱫᱟᱲᱮᱭᱟᱜᱼᱟ ᱛᱚ? ᱟᱵᱚ ᱛᱟᱞᱟᱨᱮ ᱦᱩᱭᱩᱜ ᱠᱟᱱᱟ ᱵᱟᱯᱞᱟ, ᱯᱮᱭᱟ ᱨᱚᱠᱚᱢ, ᱯᱩᱱᱭᱟ ᱨᱚᱠᱚᱢ ᱵᱟᱯᱞᱟ ᱦᱮᱱᱟᱜᱼᱟ᱾ ᱦᱚᱲᱟᱜ ᱚᱨᱛᱷᱚᱱᱳᱭᱛᱤᱠ ᱚᱵᱚᱥᱛᱷᱟ ᱪᱮᱛᱟᱱ ᱨᱮ ᱟᱹᱜᱤᱞ ᱦᱟᱯᱲᱟᱢ ᱠᱚ ᱵᱷᱤᱱᱱᱚ ᱵᱷᱤᱱᱱᱚ ᱵᱟᱯᱞᱟ ᱠᱚ ᱥᱤᱨᱡᱚᱱ ᱠᱟᱫᱟ, ᱡᱟᱛᱮ ᱦᱩᱭᱩᱜ ᱠᱟᱱᱟ ᱥᱟᱱᱟᱢ ᱦᱚᱲ ᱠᱚ ᱵᱟᱯᱞᱟ ᱫᱟᱲᱮᱭᱟᱜ ᱢᱟ᱾ ᱱᱚᱣᱟ ᱠᱚᱵᱚᱱ ᱵᱟᱹᱛᱤᱞ ᱫᱟᱲᱮᱭᱟᱜᱼᱟ ᱛᱚ? ᱟᱵᱚ ᱠᱚ ᱛᱟᱞᱟᱨᱮ ᱫᱟᱸᱥᱟᱭ, ᱥᱚᱨᱦᱟᱭ, ᱵᱟᱦᱟ ᱯᱚᱨᱚᱵᱽ, ᱰᱟᱱᱴᱟ ᱫᱳᱸᱜᱮᱲ, ᱱᱟᱱᱟ ᱦᱩᱱᱟᱹᱨ ᱮᱱᱮᱡ ᱥᱮᱨᱮᱧ, ᱞᱟᱭᱼᱞᱟᱠᱪᱟᱨ, ᱱᱚᱜᱼᱚ ᱱᱚᱣᱟ ᱠᱚᱠᱚ ᱥᱤᱨᱡᱚᱱ ᱟᱠᱟᱫᱟ᱾ ᱱᱚᱣᱟ ᱠᱚᱵᱚᱱ ᱵᱟᱹᱛᱤᱞ ᱫᱟᱲᱮᱭᱟᱜᱼᱟ ᱛᱚ? ᱡᱩᱫᱤ ᱱᱚᱣᱟ ᱠᱚ ᱵᱟᱵᱚᱱ ᱵᱟᱹᱛᱤᱞ ᱫᱟᱲᱮᱭᱟᱜ ᱠᱷᱟᱱ, ᱛᱟᱦᱞᱮ ᱪᱮᱫ ᱨᱮᱱᱟᱜ ᱱᱟᱣᱟ ᱩᱭᱦᱟᱹᱨ, ᱱᱟᱣᱟ ᱰᱟᱦᱟᱨ? ᱱᱚᱣᱟ ᱠᱚᱵᱚᱱ ᱵᱟᱹᱛᱤᱞ ᱢᱟ᱾ ᱱᱚᱜᱼᱚ ᱱᱚᱣᱟ ᱠᱚ ᱛᱚ ᱩᱱᱠᱩ ᱨᱩᱢᱩᱜ ᱢᱟᱹᱡᱷᱤ, ᱵᱩᱞᱩᱜ ᱢᱟᱹᱡᱷᱤ, ᱢᱩᱨᱩᱝ ᱢᱟᱹᱡᱷᱤ ᱜᱮᱠᱚ ᱛᱮᱭᱟᱨ ᱦᱚᱴᱚ ᱟᱠᱟᱫᱟ᱾ ᱱᱚᱣᱟ ᱠᱚᱫᱚ ᱱᱟᱣᱟ ᱛᱮ ᱵᱟᱵᱚᱱ ᱥᱤᱨᱡᱚᱱ ᱟᱠᱟᱫᱟ᱾ ᱛᱟᱦᱞᱮ ᱱᱚᱜᱼᱚ ᱱᱚᱣᱟ ᱠᱚ ᱵᱚᱱ ᱦᱟᱛᱟᱣᱟ᱾ ᱟᱨ ᱛᱟᱞᱟᱨᱮ ᱦᱩᱭᱩᱜ ᱠᱟᱱᱟ ᱵᱟᱵᱟ ᱧᱩᱛᱩᱢ ᱯᱚᱨᱤᱵᱚᱨᱛᱮ, ᱵᱟᱵᱟ ᱧᱩᱛᱩᱢ ᱴᱷᱮᱱ ᱢᱤᱫᱴᱟᱝ ᱦᱩᱭᱩᱜ ᱠᱟᱱᱟ ᱥᱮᱸᱜᱮᱞ ᱵᱚᱱ ᱡᱩᱠᱛᱚᱣᱟᱜ ᱛᱮ ᱞᱟᱹᱭᱟᱵᱚᱱ ᱡᱮ ᱱᱟᱣᱟ ᱩᱭᱦᱟᱹᱨ, ᱱᱟᱣᱟ ᱰᱟᱦᱟᱨ᱾ ᱱᱚᱣᱟ ᱫᱚ ᱦᱩᱭᱩᱜ ᱠᱟᱱᱟ ᱦᱚᱲ ᱵᱤᱵᱷᱨᱟᱱᱛᱚ ᱞᱟᱹᱜᱤᱫ ᱜᱮ᱾ ᱱᱚᱣᱟ ᱫᱚ ᱦᱩᱭᱩᱜ ᱠᱟᱱᱟ ᱦᱚᱲ ᱛᱟᱞᱟᱨᱮ ᱵᱤᱵᱷᱟᱡᱚᱱ ᱥᱨᱤᱥᱴᱤ ᱞᱟᱹᱜᱤᱫ ᱜᱮ᱾ ᱱᱚᱣᱟ ᱫᱚ ᱦᱩᱭᱩᱜ ᱠᱟᱱᱟ ᱥᱟᱱᱛᱟᱲ ᱟᱹᱫᱤᱵᱟᱹᱥᱤ ᱠᱚ ᱛᱟᱞᱟᱨᱮ ᱦᱩᱭᱩᱜ ᱠᱟᱱᱟ ᱡᱩᱢᱤᱫ ᱵᱟᱝ ᱦᱩᱭᱩᱜ ᱞᱟᱹᱜᱤᱫ ᱜᱮ᱾ ᱡᱩᱫᱤ ᱫᱟᱲᱮ ᱛᱟᱦᱮᱱ ᱛᱟᱵᱚᱱᱟ, ᱟᱹᱜᱤᱞ ᱦᱟᱯᱲᱟᱢ ᱠᱚᱣᱟᱜ ᱡᱟᱦᱟᱸ ᱮᱢ ᱦᱮᱱᱟᱜᱼᱟ, ᱮᱢᱮᱢ ᱦᱮᱱᱟᱜᱼᱟ, ᱱᱚᱜᱼᱚ ᱱᱚᱣᱟ ᱠᱚᱵᱚᱱ ᱵᱟᱹᱛᱤᱞᱟ᱾ ᱟᱨ ᱛᱟᱨᱯᱚᱨᱮ ᱵᱚᱱ ᱞᱟᱹᱭᱟ ᱡᱮ ᱱᱟᱣᱟ ᱩᱭᱦᱟᱹᱨ, ᱱᱟᱣᱟ ᱰᱟᱦᱟᱨ᱾ ᱪᱮᱫ ᱨᱮᱱᱟᱜ ᱱᱟᱣᱟ ᱩᱭᱦᱟᱹᱨ, ᱪᱮᱫ ᱨᱮᱱᱟᱜ ᱱᱟᱣᱟ ᱰᱟᱦᱟᱨ? ᱱᱚᱣᱟ ᱠᱚᱫᱚ ᱦᱩᱭᱩᱜ ᱠᱟᱱᱟ ᱦᱚᱲ ᱛᱟᱞᱟᱨᱮ ᱦᱩᱭᱩᱜ ᱠᱟᱱᱟ ᱵᱤᱵᱷᱨᱟᱱᱛᱚ ᱛᱮᱭᱟᱨ ᱞᱟᱹᱜᱤᱫ᱾ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱞᱟᱹᱭ ᱠᱟᱫ ᱛᱟᱵᱚᱱᱟᱭ ᱡᱮ ᱟᱵᱚ ᱫᱚ ᱫᱚᱢᱮ ᱵᱚᱱ ᱧᱩᱭᱮᱫᱟ, ᱫᱚᱢᱮ ᱵᱚᱱ ᱵᱩᱞᱩᱜ ᱠᱟᱱᱟ᱾ ᱵᱩᱞ ᱢᱟᱛᱟᱞ ᱦᱚᱲ ᱫᱚ ᱵᱷᱟᱜᱮ ᱵᱟᱠᱚ ᱩᱭᱦᱟᱹᱨ ᱫᱟᱲᱮᱭᱟᱜᱼᱟ᱾ ᱩᱱᱠᱩ ᱫᱚ ᱚᱞᱚᱜ ᱯᱟᱲᱦᱟᱜ ᱵᱟᱠᱚ ᱵᱟᱲᱟᱭᱟ, ᱩᱱᱠᱩ ᱫᱚ ᱥᱚᱝᱵᱤᱫᱷᱟᱱ ᱵᱟᱠᱚ ᱵᱟᱲᱟᱭᱟ᱾ ᱚᱱᱟ ᱡᱟᱭᱜᱟ ᱨᱮ ᱥᱮᱸᱜᱮᱞ ᱢᱟᱹᱡᱷᱤ ᱛᱮᱭᱟᱨ ᱦᱩᱭᱩᱜᱼᱟ, ᱡᱟᱦᱟᱸᱭ ᱠᱚᱫᱚ ᱚᱞᱚᱜ ᱯᱟᱲᱦᱟᱣ ᱠᱚ ᱵᱟᱲᱟᱭᱟ, ᱡᱟᱦᱟᱸᱭ ᱠᱚᱫᱚ ᱥᱚᱝᱵᱤᱫᱷᱟᱱ ᱠᱚ ᱯᱟᱲᱦᱟᱣ ᱫᱟᱲᱮᱭᱟᱜᱼᱟ, ᱦᱚᱲ ᱠᱚᱠᱚ ᱡᱩᱢᱤᱫ ᱫᱟᱲᱮᱭᱟᱠᱚᱣᱟ, ᱱᱚᱜᱼᱚ ᱱᱚᱝᱠᱟᱱ ᱠᱚ ᱢᱟᱹᱡᱷᱤ ᱛᱮᱭᱟᱨ ᱦᱩᱭᱩᱜᱼᱟ᱾ ᱦᱮᱸ, ᱤᱧ ᱞᱟᱹᱭᱫᱟᱹᱧ, ᱟᱵᱚ ᱛᱟᱞᱟᱨᱮ ᱡᱟᱦᱟᱸ ᱦᱟᱺᱰᱤ ᱯᱨᱚᱪᱚᱞᱚᱱ ᱦᱮᱱᱟᱜᱼᱟ, ᱱᱚᱜᱼᱚ ᱱᱚᱣᱟ ᱦᱟᱺᱰᱤ ᱫᱚ ᱡᱟᱦᱟᱸ ᱟᱹᱛᱷᱟᱹᱣᱲᱤ ᱵᱚᱱ ᱵᱮᱵᱚᱦᱟᱨ ᱮᱫᱟ, ᱱᱚᱣᱟ ᱟᱹᱛᱷᱟᱹᱣᱲᱤ ᱦᱟᱺᱰᱤ ᱵᱮᱵᱚᱦᱟᱨ, ᱟᱹᱛᱷᱟᱹᱣᱲᱤ ᱯᱟᱹᱣᱨᱟᱹ ᱵᱮᱵᱚᱦᱟᱨ, ᱟᱹᱛᱷᱟᱹᱣᱲᱤ ᱱᱤᱥᱟᱹᱜᱨᱚᱥᱛᱚ, ᱱᱚᱜᱼᱚ ᱱᱚᱣᱟ ᱫᱚ ᱵᱚᱱᱫᱚ ᱫᱚᱨᱠᱟᱨ ᱛᱟᱵᱚ᱾ ᱢᱮᱱᱠᱷᱟᱱ ᱪᱚᱰᱚᱨ ᱦᱟᱺᱰᱤ ᱵᱚᱱ ᱵᱚᱱᱫᱚᱭᱟ ᱟᱨ ᱚᱱᱟ ᱯᱚᱨᱤᱵᱚᱨᱛᱮ ᱫᱟᱜ ᱵᱚᱱ ᱪᱚᱰᱚᱨᱟ᱾ ᱡᱩᱫᱤ ᱵᱚᱱ ᱞᱟᱹᱭᱮᱫ ᱠᱷᱟᱱ ᱚᱱᱫᱷᱚ ᱵᱤᱥᱥᱟᱥ, ᱟᱸᱫᱷᱟ ᱯᱟᱹᱛᱭᱟᱹᱣ, ᱡᱩᱫᱤ ᱵᱚᱱ ᱞᱟᱹᱭᱮᱫ ᱠᱷᱟᱱ ᱡᱮ ᱦᱟᱺᱰᱤ ᱵᱚᱱ ᱮᱢᱟ ᱠᱚ ᱠᱟᱱᱛᱮ ᱵᱚᱸᱜᱟ ᱵᱩᱨᱩ ᱦᱚᱸᱠᱚ ᱵᱩᱞ ᱠᱚᱜ ᱠᱟᱱᱟ, ᱛᱟᱦᱞᱮ ᱱᱮᱜ ᱱᱤᱝᱠᱟᱹᱱ ᱯᱨᱚᱥᱱᱚ ᱛᱚ ᱦᱤᱡᱩᱜᱼᱟ ᱡᱮ ᱦᱟᱺᱰᱤ ᱵᱚᱱ ᱪᱚᱰᱚᱨ ᱟᱠᱚ ᱠᱟᱱᱛᱮ ᱵᱚᱸᱜᱟ ᱵᱩᱨᱩ ᱠᱚ ᱵᱩᱞᱩᱜ ᱠᱟᱱᱟ, ᱛᱟᱦᱞᱮ ᱫᱟᱜ ᱵᱚᱱ ᱫᱩᱞ ᱟᱠᱚ ᱛᱮ ᱵᱚᱸᱜᱟ ᱵᱩᱨᱩᱣᱟᱜ ᱢᱟᱫᱟ ᱥᱨᱤᱥᱴᱤᱜᱼᱟ, ᱱᱚᱣᱟ ᱵᱚᱱ ᱞᱟᱹᱭ ᱫᱟᱲᱮᱭᱟᱜᱼᱟ᱾ ᱡᱩᱫᱤ ᱵᱚᱱ ᱞᱟᱹᱭᱟ ᱦᱟᱺᱰᱤ ᱪᱚᱰᱚᱨ ᱫᱚ ᱦᱩᱭᱩᱜ ᱠᱟᱱᱟ ᱟᱸᱫᱷᱟ ᱯᱟᱹᱛᱭᱟᱹᱣ, ᱚᱱᱫᱷᱚ ᱵᱤᱥᱥᱟᱥ, ᱛᱟᱦᱞᱮ ᱫᱟᱜ ᱪᱚᱰᱚᱨ ᱫᱚ ᱦᱩᱭᱩᱜ ᱠᱟᱱᱟ ᱚᱠᱟ ᱯᱟᱹᱛᱭᱟᱹᱣ? ᱫᱟᱜ ᱪᱚᱰᱚᱨ ᱠᱟᱛᱮ ᱵᱟᱠᱷᱮᱲ ᱞᱟᱹᱭ ᱫᱚ ᱦᱩᱭᱩᱜ ᱠᱟᱱᱟ ᱚᱠᱟ ᱯᱟᱹᱛᱭᱟᱹᱣ? ᱱᱚᱝᱠᱟᱱ ᱵᱤᱛᱚᱨᱠᱚ ᱫᱚ ᱦᱤᱡᱩᱜᱼᱟ᱾ ᱥᱩᱫᱷᱩ ᱢᱟᱛᱨᱚ ᱦᱚᱲ ᱠᱚ ᱴᱷᱚᱠᱟᱣ ᱞᱟᱹᱜᱤᱫ ᱛᱮ, ᱦᱚᱲ ᱛᱟᱞᱟᱨᱮ ᱵᱤᱵᱷᱟᱡᱚᱱ ᱥᱨᱤᱥᱴᱤ ᱞᱟᱹᱜᱤᱫ ᱛᱮ, ᱱᱤᱡᱮᱭᱟᱜ ᱠᱨᱤᱛᱤᱛᱛᱚ ᱡᱟᱹᱦᱤᱨ ᱞᱟᱹᱜᱤᱫ ᱛᱮ, ᱦᱚᱲ ᱛᱟᱞᱟᱨᱮ ᱱᱚᱜᱼᱚ ᱱᱚᱝᱠᱟᱱ ᱵᱤᱵᱷᱨᱟᱱᱛᱚᱢᱩᱞᱚᱠ ᱠᱟᱛᱷᱟ, ᱱᱮᱜᱼᱮ ᱱᱤᱭᱟᱹ ᱫᱚ ᱛᱤᱥ ᱨᱮᱦᱚᱸ ᱦᱩᱭᱩᱜ ᱠᱟᱱᱟ ᱥᱚᱢᱚᱨᱛᱷᱚᱱ ᱡᱳᱜᱽᱜᱚ ᱵᱟᱝ᱾ ᱦᱟᱺᱰᱤ ᱪᱮᱫ ᱞᱟᱹᱜᱤᱫ ᱛᱮ ᱥᱤᱨᱡᱟᱹᱣ ᱟᱠᱟᱱ? ᱟᱵᱚ ᱢᱟᱹᱡᱷᱤ ᱵᱮᱵᱚᱥᱛᱷᱟ ᱨᱮ, ᱢᱟᱹᱡᱷᱤ ᱟᱹᱨᱤ ᱨᱮ ᱚᱠᱟ ᱴᱷᱮᱡ ᱞᱟᱹᱭ ᱦᱮᱱᱟᱜᱼᱟ ᱡᱮ ᱥᱟᱱᱟᱢ ᱥᱟᱱᱛᱟᱲ ᱜᱮ ᱦᱟᱺᱰᱤ ᱧᱩ ᱦᱩᱭᱩᱜ ᱛᱟᱠᱚᱣᱟ, ᱯᱟᱹᱣᱨᱟᱹ ᱧᱩ ᱦᱩᱭᱩᱜ ᱛᱟᱠᱚᱣᱟ, ᱱᱤᱥᱟᱹᱜᱨᱚᱥᱛᱚ ᱦᱩᱭᱩᱜᱼᱟ? ᱚᱠᱟ ᱥᱮᱨᱣᱟ ᱨᱮ ᱞᱟᱹᱭ ᱦᱮᱱᱟᱜᱼᱟ? ᱚᱠᱚᱭ ᱢᱟᱹᱡᱷᱤ ᱵᱟᱵᱟᱭ ᱞᱟᱹᱭᱫᱟ? ᱤᱧᱟᱹᱜ ᱯᱚᱨᱤᱵᱟᱨ ᱨᱤᱧ ᱞᱟᱹᱭᱫᱟ, 10 ᱡᱚᱱ ᱢᱮᱢᱵᱟᱨ ᱟᱞᱮ, ᱢᱤᱫ ᱦᱚᱲ ᱦᱚᱸ ᱦᱟᱺᱰᱤ ᱯᱟᱹᱣᱨᱟᱹ ᱵᱟᱞᱮ ᱧᱩᱭᱟ᱾ ᱵᱟᱹᱧ ᱵᱟᱲᱟᱭᱟ ᱚᱠᱚᱭ ᱠᱩᱢᱵᱽᱲᱩ ᱛᱮ ᱜᱤᱫᱽᱨᱟᱹ ᱠᱚᱠᱚ ᱧᱩᱭᱫᱟ ᱥᱮ ᱪᱮᱫ᱾ ᱛᱟᱦᱚᱞᱮ ᱵᱚᱱ ᱞᱟᱹᱭ ᱫᱟᱲᱮᱭᱟᱜᱼᱟ ᱡᱮ ᱟᱵᱚᱣᱟᱜ ᱦᱩᱭᱩᱜ ᱠᱟᱱᱟ ᱢᱟᱹᱡᱷᱤ ᱵᱮᱵᱚᱥᱛᱷᱟ ᱨᱮ, ᱟᱵᱚᱣᱟᱜ ᱥᱮᱨᱣᱟ ᱨᱮ, ᱟᱵᱚᱣᱟᱜ ᱱᱤᱛᱤ ᱱᱮᱣᱟᱡᱽ ᱨᱮ, ᱟᱵᱚᱣᱟᱜ ᱱᱮᱢᱟᱪᱟᱨ ᱨᱮ ᱦᱟᱺᱰᱤ ᱧᱩ ᱫᱚ ᱦᱩᱭᱩᱜ ᱠᱟᱱᱟ ᱵᱟᱫᱽᱫᱷᱚᱛᱟᱢᱩᱞᱚᱠ ᱫᱚ ᱵᱟᱝ᱾ ᱛᱟᱦᱚᱞᱮ ᱱᱚᱜᱼᱚ ᱱᱚᱣᱟ ᱟᱹᱛᱷᱟᱹᱣᱲᱤ ᱦᱟᱺᱰᱤ ᱧᱩ ᱫᱚᱵᱚᱱ ᱵᱚᱱᱫᱚ ᱫᱟᱲᱮᱭᱟᱜᱼᱟ᱾ ᱟᱨ ᱵᱚᱸᱜᱟ ᱪᱚᱰᱚᱨ ᱦᱟᱺᱰᱤ ᱛᱮᱫᱚ ᱵᱟᱝ ᱠᱷᱚᱛᱤᱜᱼᱟ᱾ ᱟᱨ ᱡᱩᱫᱤ ᱦᱟᱺᱰᱤ ᱵᱚᱱᱫᱚ ᱨᱮᱱᱟᱜ ᱠᱟᱛᱷᱟ ᱜᱮᱵᱚᱱ ᱞᱟᱹᱭᱟ, ᱛᱟᱦᱚᱞᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱴᱷᱮᱱ ᱠᱩᱠᱞᱤ, ᱛᱮᱦᱮᱧ ᱦᱩᱭᱩᱜ ᱠᱟᱱᱟ ᱥᱚᱨᱠᱟᱨ ᱯᱟᱦᱴᱟ ᱨᱮᱱ ᱡᱟᱦᱟᱸᱭ ᱢᱟᱹᱱᱢᱤ ᱠᱚ ᱢᱤᱫᱴᱟᱝ ᱯᱚᱨ ᱢᱤᱫᱴᱟᱝ ᱦᱟᱺᱰᱤ ᱫᱚᱠᱟᱱ, ᱯᱟᱹᱣᱨᱟᱹ ᱫᱚᱠᱟᱱ ᱠᱚ ᱠᱷᱩᱞᱟᱹᱣ ᱤᱫᱤᱭᱮᱫᱟ᱾ ᱯᱨᱚᱛᱤ 1 ᱠᱤᱞᱳᱢᱤᱴᱟᱨ ᱚᱱᱛᱚᱨ ᱢᱤᱫᱴᱟᱝ ᱠᱟᱛᱮ ᱦᱩᱭᱩᱜ ᱠᱟᱱᱟ ᱯᱟᱹᱣᱨᱟᱹ ᱫᱚᱠᱟᱱ ᱟᱨ ᱦᱟᱺᱰᱤ ᱫᱚᱠᱟᱱ᱾ ᱱᱚᱣᱟ ᱨᱮᱱᱟᱜ ᱫᱚ ᱢᱟᱱᱚᱛᱟᱱ ᱥᱟᱞᱠᱷᱟᱱ ᱢᱩᱨᱢᱩ ᱜᱚᱢᱠᱮᱭ ᱵᱤᱨᱳᱫᱷᱤᱫᱟ ᱥᱮ ᱵᱟᱭ ᱵᱤᱨᱳᱫᱷᱤᱫᱟ? ᱦᱚᱭᱛᱳ ᱤᱧᱟᱹᱜ ᱱᱚᱜᱼᱚ ᱱᱚᱣᱟ ᱠᱟᱛᱷᱟ ᱯᱚᱨ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱱᱚᱣᱟ ᱯᱟᱹᱣᱨᱟᱹ ᱨᱮᱱᱟᱜ ᱵᱤᱨᱩᱫᱽᱫᱷᱮ ᱦᱚᱸᱭ ᱞᱟᱹᱭ ᱫᱟᱲᱮᱭᱟᱜᱼᱟ᱾ ᱛᱚᱵᱮ ᱱᱤᱛ ᱯᱚᱨᱡᱚᱱᱛᱚ ᱦᱩᱭᱩᱜ ᱠᱟᱱᱟ ᱟᱡᱟᱜ ᱡᱟᱦᱟᱸ ᱜᱟᱞᱚᱪ, ᱟᱡᱟᱜ ᱡᱟᱦᱟᱸ ᱵᱚᱠᱛᱚᱵᱵᱚ ᱱᱮᱜᱼᱮ ᱱᱤᱭᱟᱹ ᱛᱟᱞᱟᱨᱮ ᱵᱟᱝ ᱩᱪᱷᱟᱹᱱ ᱦᱩᱭ ᱠᱟᱱᱟ᱾ ᱡᱮ ᱦᱩᱭᱩᱜ ᱠᱟᱱᱟ ᱥᱚᱨᱠᱟᱨ ᱯᱟᱦᱴᱟ ᱨᱮ ᱡᱟᱦᱟᱸ ᱯᱟᱹᱣᱨᱟᱹ ᱫᱚᱠᱟᱱ ᱦᱩᱭᱩᱜ ᱠᱟᱱᱟ ᱯᱨᱚᱛᱤ 1 ᱠᱤᱞᱳᱢᱤᱴᱟᱨ ᱚᱱᱛᱚᱨ ᱠᱚ ᱠᱚᱨᱟᱣ ᱮᱫᱟ, ᱱᱚᱜᱼᱚ ᱱᱚᱣᱟ ᱧᱩ ᱛᱮ ᱟᱞᱮᱨᱮᱱ ᱥᱟᱱᱛᱟᱲ ᱟᱹᱫᱤᱵᱟᱹᱥᱤ ᱨᱮᱱ ᱦᱚᱲ ᱠᱚ ᱵᱩᱞᱩᱜ ᱠᱟᱱᱟ᱾ ᱱᱚᱜᱼᱚ ᱱᱚᱣᱟ ᱫᱚ ᱥᱚᱨᱠᱟᱨ ᱯᱟᱦᱴᱟ ᱨᱮᱱ ᱡᱟᱦᱟᱸᱭ ᱢᱟᱹᱱᱢᱤ ᱠᱚ ᱵᱚᱱᱫᱚ ᱦᱩᱭᱩᱜ ᱛᱟᱠᱚᱣᱟ, ᱱᱮᱜᱼᱮ ᱱᱤᱭᱟᱹ ᱫᱟᱹᱵᱤ ᱫᱚ ᱦᱩᱭᱩᱜ ᱠᱟᱱᱟ ᱵᱟᱭ ᱠᱚᱨᱟᱣ ᱠᱟᱫᱟ᱾ ᱡᱩᱫᱤ ᱦᱩᱭᱩᱜ ᱠᱟᱱᱟ ᱥᱟᱞᱠᱷᱟᱱ ᱢᱩᱨᱢᱩ ᱜᱚᱢᱠᱮ ᱥᱚᱨᱠᱟᱨ ᱯᱟᱦᱴᱟ ᱠᱷᱚᱡ ᱡᱟᱦᱟᱸ ᱯᱟᱹᱣᱨᱟᱹ ᱫᱚᱠᱟᱱ, ᱦᱟᱺᱰᱤ ᱫᱚᱠᱟᱱ ᱵᱮᱵᱽᱥᱟ ᱞᱟᱹᱜᱤᱫ ᱠᱚ ᱠᱷᱩᱞᱟᱹᱣ ᱠᱟᱫᱟ, ᱢᱟᱨᱟᱝ ᱢᱤᱫᱴᱟᱝ ᱚᱨᱛᱷᱚᱱᱳᱭᱛᱤᱠ ᱡᱳᱜᱟᱱᱮ ᱮᱢ ᱮᱫᱟ᱾ ᱱᱚᱜᱼᱚ ᱱᱚᱣᱟ ᱡᱩᱫᱤ ᱵᱚᱱᱫᱚ ᱨᱮᱱᱟᱜ ᱠᱟᱛᱷᱟᱭ ᱞᱟᱹᱭᱟ, ᱡᱟᱦᱟᱸ ᱦᱩᱭᱩᱜ ᱠᱟᱱᱟ ᱠᱚᱱᱴᱨᱳᱞ ᱫᱟᱨᱟᱛᱮ, ᱠᱚᱱᱴᱨᱳᱞ ᱢᱟᱫᱽᱫᱷᱚᱢ ᱛᱮ ᱯᱨᱚᱛᱮᱠᱴᱤ ᱯᱚᱨᱤᱵᱟᱨ ᱨᱮ ᱦᱩᱭᱩᱜ ᱠᱟᱱᱟ ᱯᱟᱹᱣᱨᱟᱹ ᱥᱮ ᱦᱟᱺᱰᱤ ᱥᱮᱴᱮᱨ ᱨᱮᱱᱟᱜ ᱠᱟᱛᱷᱟ ᱥᱚᱨᱠᱟᱨᱮ ᱵᱷᱟᱵᱽᱱᱟ ᱪᱤᱱᱛᱟᱹᱭᱮᱫᱟ᱾ ᱱᱚᱣᱟ ᱨᱮᱱᱟᱜ ᱵᱤᱨᱳᱫᱷ ᱛᱮ ᱡᱩᱫᱤ ᱥᱟᱞᱠᱷᱟᱱ ᱢᱩᱨᱢᱩᱭ ᱟᱱᱫᱳᱞᱚᱱᱟ, ᱛᱟᱦᱚᱞᱮ ᱦᱩᱭᱩᱜ ᱠᱟᱱᱟ ᱤᱧ ᱞᱚᱵᱟᱱ ᱦᱟᱸᱥᱫᱟ ᱦᱩᱭᱩᱜ ᱠᱟᱱᱟ ᱜᱚᱲᱚᱧ ᱮᱢᱟ᱾ ᱩᱠᱩᱨ ᱱᱚᱣᱟ ᱞᱟᱹᱜᱤᱫ ᱛᱮᱫᱚ ᱦᱩᱭᱩᱜ ᱠᱟᱱᱟ ᱵᱟᱭ ᱟᱱᱫᱳᱞᱚᱱ ᱮᱫᱟ᱾ ᱯᱚᱥᱪᱤᱢ ᱵᱟᱝᱞᱟ ᱥᱚᱨᱠᱟᱨ ᱱᱚᱣᱟ ᱡᱟᱦᱟᱸ ᱦᱩᱭᱩᱜ ᱠᱟᱱᱟ ᱯᱟᱹᱣᱨᱟᱹ ᱫᱚᱠᱟᱱ ᱨᱮᱱᱟᱜ ᱞᱟᱭᱥᱮᱱᱥ ᱟᱹᱰᱤ ᱦᱩᱭᱩᱜ ᱠᱟᱱᱟ ᱥᱚᱦᱚᱡ ᱵᱮᱵᱚᱥᱛᱷᱟᱯᱚᱱᱟ ᱟᱠᱟᱫᱟᱭ᱾ ᱟᱨ ᱩᱱᱤ ᱯᱚᱥᱪᱤᱢ ᱵᱟᱝᱞᱟ ᱨᱮᱱ ᱥᱚᱨᱠᱟᱨ ᱜᱮ, ᱛᱨᱤᱱᱢᱩᱞ ᱥᱚᱨᱠᱟᱨ, ᱡᱟᱦᱟᱸ ᱨᱮᱱ ᱠᱚᱨᱱᱚᱫᱷᱟᱨ ᱢᱚᱢᱚᱛᱟ ᱵᱮᱱᱟᱨᱡᱤ, ᱯᱨᱚᱠᱟᱥᱥᱚ ᱡᱚᱱᱚᱥᱚᱵᱷᱟ ᱛᱟᱞᱟᱛᱮ ᱦᱩᱭᱩᱜ ᱠᱟᱱᱟ ᱥᱮᱸᱜᱮᱞ ᱚᱵᱷᱤᱡᱟᱱ ᱨᱮᱱ ᱥᱟᱱᱟᱢ ᱠᱚᱨᱢᱤ ᱠᱚᱴᱷᱮᱱ ᱱᱤᱭᱟᱹ ᱱᱮᱦᱚᱨᱮ ᱫᱚᱦᱚ ᱟᱠᱟᱫᱟ ᱡᱮ ᱱᱤᱭᱟᱹ ᱫᱷᱟᱣ ᱦᱩᱭᱩᱜ ᱠᱟᱱᱟ ᱵᱷᱳᱴ ᱵᱚᱱ ᱮᱢᱟᱭᱟ᱾ ᱯᱚᱥᱪᱤᱢ ᱵᱟᱝᱞᱟ ᱨᱮᱱ ᱥᱚᱨᱠᱟᱨ, ᱢᱟᱢᱟᱴᱤ ᱢᱟᱱᱩᱥ ᱨᱮᱱ ᱥᱚᱨᱠᱟᱨ ᱢᱚᱢᱚᱛᱟ ᱵᱮᱱᱟᱨᱡᱤ ᱡᱩᱫᱤ ᱱᱤᱭᱟᱹ ᱠᱟᱛᱷᱟᱭ ᱞᱟᱹᱭ ᱟᱠᱟᱫ ᱠᱷᱟᱱ, ᱛᱟᱦᱚᱞᱮ ᱚᱱᱟ ᱯᱟᱹᱣᱨᱟᱹ ᱫᱚᱠᱟᱱ ᱠᱚᱫᱚᱭ ᱥᱚᱢᱚᱨᱛᱷᱚᱱ ᱮᱫᱟ, ᱦᱟᱺᱰᱤ ᱫᱚᱭ ᱵᱤᱨᱳᱫᱷ ᱮᱫᱟ, ᱢᱮᱱᱠᱷᱟᱱ ᱯᱟᱹᱣᱨᱟᱹ ᱫᱚᱠᱟᱱ ᱫᱚ ᱦᱩᱭᱩᱜ ᱠᱟᱱᱟ ᱵᱟᱭ ᱵᱤᱨᱳᱫᱷ ᱮᱫᱟ᱾ ᱡᱩᱫᱤ ᱦᱩᱭᱩᱜ ᱠᱟᱱᱟ ᱥᱟᱱᱛᱟᱲ ᱟᱹᱫᱤᱵᱟᱹᱥᱤ ᱠᱚ ᱪᱮᱛᱟᱱ ᱨᱮ ᱡᱩᱫᱤ ᱫᱚᱨᱚᱫ, ᱡᱩᱫᱤ ᱥᱟᱱᱛᱟᱲ ᱟᱹᱫᱤᱵᱟᱹᱥᱤ ᱠᱚ ᱪᱮᱛᱟᱱ ᱨᱮ ᱡᱩᱫᱤ ᱦᱩᱭᱩᱜ ᱠᱟᱱᱟ ᱩᱭᱦᱟᱹᱨ ᱵᱷᱟᱵᱽᱱᱟ ᱥᱟᱞᱠᱷᱟᱱ ᱢᱩᱨᱢᱩᱣᱟᱜ ᱡᱩᱫᱤ ᱛᱟᱦᱮᱱ ᱠᱷᱟᱱ, ᱛᱟᱦᱚᱞᱮ ᱯᱚᱥᱪᱤᱢ ᱵᱟᱝᱞᱟ ᱨᱮ ᱯᱨᱚᱛᱮᱠᱴᱤ ᱡᱮᱞᱟ ᱨᱮ, ᱯᱨᱚᱛᱮᱠᱴᱤ ᱵᱞᱚᱠ ᱨᱮ ᱠᱷᱟᱥ ᱦᱟᱥᱟ, ᱵᱚᱨᱜᱟ ᱦᱟᱥᱟ, ᱯᱟᱴᱴᱟ ᱦᱟᱥᱟ ᱨᱮᱡ ᱦᱚᱪᱚᱜ ᱠᱟᱱᱟ ᱠᱚ᱾ ᱱᱚᱣᱟ ᱞᱟᱹᱜᱤᱫ ᱞᱟᱹᱲᱦᱟᱹᱭ ᱪᱟᱞᱟᱜ ᱠᱟᱱᱟ᱾ ᱟᱵᱚ ᱥᱟᱱᱛᱟᱲ ᱟᱹᱫᱤᱵᱟᱹᱥᱤ ᱠᱚ ᱡᱟᱦᱟᱸ ᱥᱚᱝᱜᱚᱴᱷᱚᱱ ᱦᱮᱱᱟᱜᱼᱟ, ᱱᱚᱣᱟ ᱥᱚᱝᱜᱚᱴᱷᱚᱱ ᱛᱟᱞᱟ ᱠᱷᱚᱱ ᱵᱤᱨᱳᱫᱷ ᱪᱟᱞᱟᱜ ᱠᱟᱱᱟ᱾ ᱟᱹᱰᱤ ᱟᱢᱫᱟ ᱦᱩᱭᱩᱜ ᱠᱟᱱᱟ ᱱᱚᱜᱼᱚ ᱱᱚᱝᱠᱟᱱ ᱟᱵᱚ ᱛᱟᱞᱟ ᱠᱷᱚᱱ ᱦᱩᱭᱩᱜ ᱠᱟᱱᱟ ᱵᱮᱫᱚᱠᱷᱚᱞ ᱦᱟᱥᱟ ᱡᱟᱭᱜᱟ, ᱥᱟᱱᱛᱟᱲ ᱟᱹᱫᱤᱵᱟᱹᱥᱤ ᱥᱚᱝᱜᱚᱴᱷᱚᱱ ᱠᱚ ᱟᱵᱟᱨ ᱡᱳᱨ ᱠᱟᱛᱮ ᱠᱚ ᱨᱮᱡ ᱦᱟᱛᱟᱣ ᱠᱟᱛᱮ ᱟᱵᱚ ᱥᱟᱱᱛᱟᱲ ᱟᱹᱫᱤᱵᱟᱹᱥᱤ ᱠᱚ ᱛᱟᱞᱟᱨᱮ ᱦᱩᱭᱩᱜ ᱠᱟᱱᱟ, ᱚᱱᱟ ᱠᱚ ᱵᱤᱞᱤ ᱵᱚᱱᱴᱚᱱ ᱮᱫᱟ᱾ ᱩᱠᱩᱨ ᱱᱚᱣᱟ ᱠᱚ ᱤᱫᱤ ᱠᱟᱛᱮ ᱦᱩᱭᱩᱜ ᱠᱟᱱᱟ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱛᱚ ᱵᱟᱭ ᱨᱚᱲ ᱮᱫᱟ᱾ ᱦᱮᱸ, ᱢᱤᱫᱴᱟᱝ ᱥᱞᱳᱜᱟᱱ ᱫᱚᱭ ᱨᱟᱠᱟᱵ ᱮᱫᱟ, ᱡᱚᱞ ᱡᱚᱢᱤᱱ ᱡᱚᱝᱜᱚᱞ, ᱱᱚᱣᱟ ᱚᱫᱷᱤᱠᱟᱨ ᱦᱩᱭᱩᱜ ᱠᱟᱱᱟ ᱮᱢ ᱦᱩᱭᱩᱜᱼᱟ, ᱱᱚᱣᱟ ᱚᱫᱷᱤᱠᱟᱨ ᱧᱟᱢ ᱦᱩᱭᱩᱜᱼᱟ᱾ ᱱᱮᱜᱼᱮ ᱱᱤᱭᱟᱹ ᱠᱟᱛᱷᱟᱭ ᱞᱟᱹᱭ ᱮᱫᱟ᱾ ᱱᱚᱜᱼᱚ ᱱᱚᱣᱟ ᱠᱟᱛᱷᱟ ᱞᱟᱹᱭ ᱠᱟᱛᱮ ᱦᱩᱭᱩᱜ ᱠᱟᱱᱟ ᱦᱚᱲ ᱵᱤᱵᱷᱨᱟᱱᱛᱚᱭᱮᱫ ᱠᱚᱣᱟᱭ᱾ ᱠᱟᱨᱡᱚ ᱠᱷᱮᱛᱨᱮ ᱡᱟᱦᱟᱸ ᱴᱷᱮᱡ ᱞᱟᱹᱲᱦᱟᱹᱭ ᱫᱚᱨᱠᱟᱨ, ᱚᱸᱰᱮ ᱫᱚ ᱦᱩᱭᱩᱜ ᱠᱟᱱᱟ ᱵᱟᱭ ᱞᱟᱹᱲᱦᱟᱹᱭ ᱠᱟᱱᱟ᱾ ᱯᱚᱥᱪᱤᱢ ᱵᱟᱝᱞᱟ ᱨᱮᱱᱟᱜ ᱯᱟᱪᱟᱢᱤ, ᱵᱤᱨᱵᱷᱩᱢ ᱡᱮᱞᱟ ᱨᱮᱱᱟᱜ, ᱚᱸᱰᱮ ᱦᱩᱭᱩᱜ ᱠᱟᱱᱟ ᱠᱚᱭᱞᱟ ᱠᱷᱚᱱᱤ ᱧᱩᱛᱩᱢ ᱛᱮ ᱦᱟᱡᱟᱨ ᱦᱟᱡᱟᱨ ᱥᱟᱱᱛᱟᱲ ᱟᱹᱫᱤᱵᱟᱹᱥᱤ ᱠᱚ, ᱥᱟᱱᱛᱟᱲ ᱴᱚᱞᱟ ᱠᱚ ᱩᱪᱪᱷᱮᱫ ᱨᱮᱱᱟᱜ ᱢᱤᱫᱴᱟᱝ ᱠᱚ ᱠᱩᱨᱩᱢᱩᱴᱩᱭᱮᱫᱟ᱾ ᱡᱟᱦᱟᱸ ᱦᱩᱭᱩᱜ ᱠᱟᱱᱟ ᱚᱡᱳᱫᱽᱫᱷᱟ ᱯᱟᱦᱟᱲ ᱴᱩᱝᱨᱟ ᱯᱨᱚᱠᱚᱞᱯᱚ ᱧᱩᱛᱩᱢ ᱠᱟᱛᱮᱫ, ᱚᱸᱰᱮ ᱦᱩᱭᱩᱜ ᱠᱟᱱᱟ ᱵᱤᱨ ᱜᱟᱡᱟᱲ ᱡᱚᱝᱜᱚᱞ, ᱱᱚᱜᱼᱚ ᱱᱚᱣᱟ ᱠᱷᱚᱱ ᱥᱟᱱᱛᱟᱲ ᱟᱹᱫᱤᱵᱟᱹᱥᱤ ᱠᱚ ᱩᱪᱪᱷᱮᱫᱮᱫ ᱠᱚᱣᱟ, ᱵᱤᱨ ᱜᱟᱡᱟᱲ ᱠᱚ ᱞᱚᱯᱟᱴ ᱮᱫᱟ᱾ ᱱᱚᱣᱟ ᱯᱚᱥᱪᱤᱢ ᱵᱟᱝᱞᱟ ᱨᱮᱱ ᱥᱚᱨᱠᱟᱨ ᱱᱚᱜᱼᱚ ᱱᱩᱱᱟᱹᱜ ᱵᱮᱵᱟᱹᱲᱤᱡ ᱠᱟᱹᱢᱤ ᱠᱟᱛᱮ ᱨᱮᱦᱚᱸ ᱩᱱᱤ ᱥᱚᱨᱠᱟᱨ ᱜᱮ ᱦᱩᱭᱩᱜ ᱠᱟᱱᱟ ᱵᱷᱳᱴ ᱮᱢᱚᱜ ᱨᱮᱱᱟᱜ ᱠᱟᱛᱷᱟᱭ ᱞᱟᱹᱭᱫᱟ ᱢᱟᱱᱚᱛᱟᱱ ᱥᱟᱞᱠᱷᱟᱱ ᱢᱩᱨᱢᱩ ᱜᱚᱢᱠᱮ᱾ ᱱᱚᱣᱟ ᱠᱷᱚᱱ ᱪᱮᱫ ᱵᱚᱱ ᱵᱩᱡᱷᱟᱹᱣᱟ? ᱥᱟᱱᱛᱟᱲ ᱟᱹᱫᱤᱵᱟᱹᱥᱤ ᱪᱮᱛᱟᱱ ᱨᱮ ᱦᱩᱭᱩᱜ ᱠᱟᱱᱟ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱫᱚᱨᱚᱫ ᱦᱮᱱᱟᱜ ᱛᱟᱭᱟ᱾ ᱱᱤᱭᱟᱹ ᱵᱚᱱ ᱢᱚᱱᱮ ᱫᱟᱲᱮᱭᱟᱜᱼᱟ᱾ ᱟᱵᱚ ᱵᱚᱱ ᱫᱤᱥᱟᱹᱭᱟ, ᱱᱤᱨᱵᱟᱪᱚᱱ ᱩᱛᱛᱚᱨ ᱯᱚᱨᱚᱵᱚᱨᱛᱤ ᱯᱚᱨᱤᱥᱛᱷᱤᱛᱤ ᱨᱮ ᱟᱵᱚ ᱯᱚᱥᱪᱤᱢ ᱵᱟᱝᱞᱟ ᱨᱮ ᱟᱹᱰᱤ ᱜᱚᱴᱟᱝ ᱥᱟᱱᱛᱟᱲ ᱟᱛᱳ ᱪᱮᱛᱟᱱ ᱨᱮ ᱦᱩᱭᱩᱜ ᱠᱟᱱᱟ ᱥᱮᱸᱜᱮᱞ ᱡᱩᱞ ᱟᱠᱟᱱᱟ᱾ ᱦᱟᱹᱣ ᱢᱟᱹᱣ ᱠᱟᱛᱮ ᱠᱟᱹᱦᱩ ᱠᱩᱲᱤ ᱞᱮᱠᱟ ᱦᱩᱭᱩᱜ ᱠᱟᱱᱟ ᱥᱟᱱᱛᱟᱲ ᱟᱹᱫᱤᱵᱟᱹᱥᱤ ᱠᱚ ᱨᱟᱜ ᱮᱫᱟ᱾ ᱫᱟᱞ ᱛᱚᱞᱮᱫ ᱠᱚᱣᱟ ᱠᱚ, ᱡᱩᱨᱤᱢᱟᱱᱟᱭᱮᱫ ᱠᱚᱣᱟ ᱠᱚ, ᱡᱮᱞ ᱦᱟᱡᱚᱛᱮᱫ ᱠᱚᱣᱟ ᱠᱚ, ᱟᱨ ᱚᱠᱟ ᱥᱚᱢᱚᱭ ᱫᱚ ᱵᱳᱢᱟ ᱢᱟᱨᱟᱣ ᱠᱟᱛᱮ ᱠᱚ ᱜᱚᱡᱮᱫ ᱠᱚᱣᱟ᱾ ᱡᱟᱦᱟᱸᱭ ᱜᱚᱜᱚᱡ ᱦᱚᱲ, ᱡᱟᱦᱟᱸᱭ ᱦᱩᱭᱩᱜ ᱠᱟᱱᱟ ᱥᱟᱱᱛᱟᱲ ᱚᱲᱟᱜ ᱨᱮ ᱥᱮᱸᱜᱮᱞ ᱫᱷᱚᱨᱟᱣ ᱦᱚᱲ, ᱩᱱᱤ ᱥᱚᱨᱠᱟᱨ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱞᱟᱹᱭᱫᱟᱭ ᱫᱮ ᱱᱤᱭᱟᱹ ᱫᱷᱟᱣ ᱫᱚ ᱦᱩᱭᱩᱜ ᱠᱟᱱᱟ ᱱᱩᱭ ᱜᱮ ᱵᱷᱳᱴ ᱵᱚᱱ ᱮᱢᱟᱭᱟ᱾ ᱱᱚᱣᱟ ᱠᱷᱚᱱ ᱵᱩᱡᱷᱟᱹᱜᱼᱟ ᱥᱟᱱᱛᱟᱲ ᱟᱹᱫᱤᱵᱟᱹᱥᱤ ᱠᱚ ᱪᱮᱛᱟᱱ ᱨᱮ ᱦᱩᱭᱩᱜ ᱠᱟᱱᱟ ᱢᱟᱱᱚᱛᱟᱱ ᱥᱟᱞᱠᱷᱟᱱ ᱢᱩᱨᱢᱩᱣᱟᱜ ᱫᱚᱨᱚᱫ ᱦᱮᱱᱟᱜᱼᱟ᱾ ᱱᱚᱣᱟ ᱠᱟᱛᱷᱟ ᱞᱟᱹᱭ ᱪᱟᱞᱟᱣ ᱠᱟᱛᱮ ᱦᱚᱭᱛᱳ ᱟᱹᱰᱤ ᱦᱚᱲ ᱯᱮ ᱢᱩᱞᱞᱟᱭᱚᱱ ᱫᱟᱲᱮᱭᱟᱹᱧᱟ, ᱱᱩᱭ ᱫᱚ ᱦᱚᱭᱛᱳ ᱵᱤᱡᱮᱯᱤ ᱥᱟᱯᱳর্ᱴᱟᱨ, ᱱᱩᱭ ᱫᱚ ᱦᱚᱭᱛᱳ ᱥᱤᱯᱤᱮᱢ ᱥᱟᱯᱳর্ᱴᱟᱨ, ᱟᱯᱮ ᱯᱮ ᱞᱟᱹᱭ ᱫᱟᱲᱮᱭᱟᱜᱼᱟ᱾ ᱛᱚᱵᱮ ᱱᱚᱣᱟ ᱫᱚ ᱦᱩᱭᱩᱜ ᱠᱟᱱᱟ ᱪᱮᱞᱮᱧᱡᱽ ᱠᱟᱛᱮ ᱦᱩᱭᱩᱜ ᱠᱟᱱᱟᱧ ᱞᱟᱹᱭᱫᱟ᱾ ᱦᱮᱸ, ᱦᱩᱭᱩᱜ ᱠᱟᱱᱟ ᱵᱤᱡᱮᱯᱤ ᱥᱚᱨᱠᱟᱨ ᱡᱩᱫᱤ ᱦᱩᱭᱩᱜ ᱠᱟᱱᱟ ᱟᱵᱚ ᱥᱟᱱᱛᱟᱲ ᱟᱹᱫᱤᱵᱟᱹᱥᱤ ᱠᱚ ᱪᱮᱛᱟᱱ ᱨᱮ ᱱᱟᱦᱟᱪᱟᱨᱮ ᱟᱹᱜᱩᱭᱟ, ᱩᱱ ᱡᱚᱠᱷᱚᱱ ᱦᱚᱸ ᱦᱩᱭᱩᱜ ᱠᱟᱱᱟ, ᱦᱮᱸ, ᱱᱤᱝᱠᱟᱹᱱ ᱜᱮ ᱯᱨᱚᱛᱤᱵᱟᱫ ᱨᱮᱱᱟᱜ ᱠᱚᱱᱴᱷᱚ ᱫᱚ ᱟᱣᱟᱡᱽ ᱨᱟᱠᱟᱵᱼᱟ᱾ ᱡᱩᱫᱤ ᱦᱩᱭᱩᱜ ᱠᱟᱱᱟ ᱥᱤᱯᱤᱮᱢ ᱟᱵᱚ ᱥᱟᱱᱛᱟᱲ ᱟᱹᱫᱤᱵᱟᱹᱥᱤ ᱠᱚ ᱪᱮᱛᱟᱱ ᱨᱮ ᱡᱩᱫᱤ ᱦᱩᱭᱩᱜ ᱠᱟᱱᱟ ᱱᱚᱝᱠᱟ ᱱᱟᱦᱟᱪᱟᱨᱮ ᱟᱹᱜᱩᱭᱟ, ᱩᱱ ᱡᱚᱠᱷᱚᱱ ᱦᱚᱸ ᱱᱚᱝᱠᱟ ᱯᱨᱚᱛᱤᱵᱟᱫ ᱨᱮᱱᱟᱜ ᱦᱩᱭᱩᱜ ᱠᱟᱱᱟ ᱠᱚᱱᱴᱷᱚ ᱨᱮᱱᱟᱜ ᱟᱣᱟᱡᱽ ᱫᱚ ᱦᱩᱭᱩᱜ ᱠᱟᱱᱟ ᱥᱟᱱᱟᱢ ᱫᱤᱥᱚᱢ ᱦᱚᱲ ᱴᱷᱮᱱ ᱦᱩᱭᱩᱜ ᱠᱟᱱᱟ ᱯᱟᱥᱱᱟᱜᱼᱟ᱾ ᱵᱟᱝ, ᱚᱠᱚᱭ ᱨᱟᱡᱽᱱᱳᱭᱛᱤᱠ ᱫᱚᱞ ᱴᱷᱮᱱ ᱦᱩᱭᱩᱜ ᱠᱟᱱᱟ ᱤᱧ ᱫᱚ ᱦᱩᱭᱩᱜ ᱠᱟᱱᱟ ᱫᱟᱥᱚᱛᱛᱚ ᱫᱚ ᱵᱟᱹᱧ ᱠᱚᱨᱟᱣ ᱮᱫᱟ᱾ ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚ ᱪᱮᱛᱟᱱ ᱨᱮ ᱱᱟᱦᱟᱪᱟᱨ ᱦᱩᱭᱩᱜᱼᱟ, ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚ ᱪᱮᱛᱟᱱ ᱨᱮ ᱴᱚᱨᱪᱟᱨ ᱦᱩᱭᱩᱜᱼᱟ, ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚ ᱪᱮᱛᱟᱱ ᱨᱮ ᱠᱟᱞᱟ ᱠᱟᱹᱱᱩᱱ ᱟᱹᱜᱩᱜᱼᱟ᱾ ᱟᱨ ᱦᱩᱭᱩᱜ ᱠᱟᱱᱟ ᱤᱧ ᱥᱟᱱᱛᱟᱲ ᱟᱹᱫᱤᱵᱟᱹᱥᱤ ᱠᱚ ᱪᱮᱛᱟᱱ ᱨᱮ ᱚᱱᱠᱟᱱ ᱵᱮᱵᱟᱹᱲᱤᱡ ᱠᱟᱹᱢᱤ ᱧᱮᱞ ᱠᱟᱛᱮ ᱤᱧ ᱥᱟᱱᱛᱟᱲ ᱛᱷᱤᱨ ᱠᱟᱛᱮᱧ ᱛᱟᱦᱮᱱᱟ, ᱱᱚᱜᱼᱚ ᱱᱚᱝᱠᱟᱱ ᱫᱨᱤᱥᱴᱤᱵᱷᱚᱝᱜᱤ ᱫᱚ ᱱᱤᱛᱚᱜ ᱦᱚᱸ ᱵᱟᱹᱱᱩᱜᱼᱟ, ᱵᱷᱚᱵᱤᱥᱥᱚᱛ ᱨᱮᱦᱚᱸ ᱵᱟᱝ ᱛᱟᱦᱮᱱᱟ᱾ ᱱᱮᱜᱼᱮ ᱱᱤᱭᱟᱹ ᱡᱟᱦᱟᱸ ᱠᱟᱛᱷᱟ ᱠᱚᱧ ᱞᱟᱹᱭ ᱠᱮᱫᱟ, ᱱᱮᱜᱼᱮ ᱱᱤᱭᱟᱹ ᱠᱟᱛᱷᱟ ᱠᱚ ᱪᱩᱞᱪᱤᱨᱟᱹ ᱵᱤᱥᱞᱮᱥᱚᱱ ᱠᱟᱛᱮ ᱚᱠᱟ ᱠᱚ ᱴᱷᱤᱠ ᱠᱟᱛᱷᱟ, ᱚᱠᱟ ᱠᱚ ᱵᱮᱵᱟᱹᱲᱤᱡ ᱠᱟᱛᱷᱟ, ᱱᱚᱜᱼᱚ ᱱᱚᱣᱟ ᱠᱟᱛᱷᱟ ᱠᱚ ᱪᱩᱞᱪᱤᱨᱟᱹ ᱵᱤᱥᱞᱮᱥᱚᱱ ᱠᱟᱛᱮ ᱦᱤᱡᱩᱜ ᱠᱟᱱ ᱫᱤᱱ ᱨᱮᱯᱮ ᱢᱩᱞᱞᱟᱭᱚᱱ ᱛᱟᱵᱚᱱᱟ᱾ ᱱᱚᱜᱼᱚ ᱱᱚᱣᱟ ᱤᱧᱟᱹᱜ ᱵᱷᱤᱰᱤᱭᱳ ᱨᱮᱠᱚᱨᱰᱤᱝ ᱟᱹᱰᱤ ᱢᱟᱨᱟᱝ ᱠᱟᱱ ᱨᱮᱦᱚᱸ, ᱟᱸᱡᱚᱢ ᱛᱟᱵᱚᱱᱟᱯᱮ ᱟᱨ ᱟᱸᱡᱚᱢ ᱞᱟᱹᱜᱤᱫ ᱥᱟᱱᱟᱢ ᱦᱚᱲ ᱡᱟᱛᱮ ᱠᱚ ᱟᱸᱡᱚᱢ ᱧᱟᱢ ᱢᱟ, ᱱᱚᱣᱟ ᱨᱮᱱᱟᱜ ᱯᱮ ᱵᱮᱵᱚᱥᱛᱷᱟᱭᱟ᱾ ᱱᱮᱜᱼᱮ ᱱᱤᱭᱟᱹ ᱞᱟᱹᱭ ᱠᱟᱛᱮ ᱥᱟᱱᱟᱢ ᱦᱩᱫᱤᱥ ᱴᱤᱵᱷᱤ ᱨᱮᱱ ᱧᱮᱧᱮᱞᱤᱭᱟᱹ ᱠᱚ ᱡᱚᱦᱟᱨ ᱪᱟᱞ ᱠᱟᱛᱮ ᱤᱧᱟᱹᱜ ᱜᱟᱞᱚᱪ ᱫᱚ ᱱᱚᱰᱮ ᱜᱤᱧ ᱢᱩᱪᱟᱹᱫ ᱮᱫᱟ᱾